ᱛᱮᱦᱮᱧ ᱫᱚ ᱯᱟᱹᱨᱥᱤ ᱚᱯᱟᱨ ᱯᱩᱛᱷᱤ ᱠᱷᱚᱱ ᱟᱨ ᱢᱤᱫᱴᱟᱝ ᱥᱟᱛᱟᱢ ᱵᱚᱱ ᱧᱮᱞᱟ᱾ ᱚᱱᱟ ᱥᱟᱛᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱛᱩᱭᱩ ᱠᱚ ᱦᱟᱹᱛᱤ ᱠᱚ ᱡᱚᱢ ᱠᱮᱫᱮᱭᱟ᱾ ᱱᱚᱣᱟ ᱯᱟᱹᱨᱥᱤ ᱚᱯᱟᱨ ᱯᱩᱛᱷᱤ ᱦᱚᱸ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱱᱚᱣᱟ ᱥᱟᱛᱟᱢ ᱵᱚᱱ ᱧᱮᱞᱟ, ᱚᱱᱟᱨᱮ ᱪᱮᱫ ᱚᱞ ᱟᱠᱟᱱᱟ᱾ ᱛᱩᱭᱩ ᱠᱚ ᱦᱟᱹᱛᱤ ᱠᱚ ᱡᱚᱢ ᱠᱮᱫᱮᱭᱟ᱾ ᱢᱤᱫᱴᱟᱝ ᱵᱤᱨ ᱨᱮ ᱟᱹᱰᱤᱜᱟᱱ ᱛᱩᱭᱩ ᱠᱚ ᱛᱟᱦᱮᱸ ᱠᱟᱱᱟ᱾ ᱩᱱᱠᱩ ᱫᱚ ᱡᱚᱢᱟᱜ ᱠᱚ ᱱᱟᱦᱮᱫᱚᱜ ᱠᱟᱱ ᱛᱟᱦᱮᱸ᱾ ᱢᱤᱫ ᱫᱤᱱ ᱩᱱᱠᱩ ᱢᱤᱫᱴᱟᱝ ᱢᱟᱨᱟᱝ ᱫᱩᱫᱩ ᱦᱩᱴᱩᱵ ᱦᱟᱹᱛᱤ ᱠᱚ ᱧᱮᱞ ᱠᱮᱫᱮᱭᱟ᱾ ᱟᱫᱚ ᱢᱤᱫ ᱜᱤᱫᱽᱨᱟᱹ ᱛᱩᱭᱩᱭ ᱢᱮᱱ ᱠᱮᱫᱼᱟ, "ᱩᱱᱤ ᱦᱟᱹᱛᱤ ᱦᱩᱱᱟᱹᱝ ᱮ ᱜᱚᱡ ᱞᱮᱱᱠᱷᱟᱱ ᱟᱹᱰᱤ ᱫᱤᱱ ᱵᱚ ᱡᱚᱢ ᱠᱮᱭᱟ᱾" ᱟᱨ ᱛᱩᱭᱩ ᱠᱚ ᱢᱮᱱ ᱠᱮᱫᱼᱟ, "ᱦᱚᱸᱜᱼᱚ, ᱟᱫᱚ ᱦᱩᱱᱟᱹᱝ ᱵᱟᱵᱚ ᱨᱮᱸᱜᱮᱡ ᱦᱟᱨᱠᱮᱛ ᱠᱚᱜᱼᱟ᱾" ᱟᱨ ᱢᱤᱫ ᱛᱩᱭᱩᱭ ᱢᱮᱱ ᱠᱮᱫᱼᱟ, "ᱩᱱᱤ ᱵᱚ ᱜᱚᱡᱮᱭᱟ, ᱟᱫᱚ ᱢᱮᱱᱮᱠ ᱪᱮᱫ ᱞᱮᱠᱟᱛᱮ ᱵᱚ ᱜᱚᱡᱮᱭᱟ?" ᱚᱱᱟ ᱟᱸᱡᱚᱢ ᱠᱟᱛᱮ ᱢᱤᱫᱴᱟᱝ ᱵᱩᱰᱷᱤ ᱛᱩᱭᱩᱭ ᱞᱟᱸᱫᱟ ᱠᱮᱫᱼᱟ ᱟᱨᱮ ᱢᱮᱱ ᱠᱮᱫᱼᱟ, "ᱩᱱᱤ ᱫᱚ ᱵᱟᱵᱚ ᱜᱚᱡ ᱠᱮᱭᱟ, ᱩᱱᱤ ᱫᱚ ᱟᱹᱰᱤᱭᱮ ᱫᱟᱲᱮᱭᱟ, ᱩᱱᱤᱭᱟᱜ ᱥᱩᱸᱰ ᱢᱮᱱᱟᱜᱼᱟ, ᱚᱱᱮ ᱚᱱᱟᱛᱮᱭ ᱥᱟᱥᱟᱵᱼᱟ ᱟᱨᱮ ᱛᱟᱣᱟᱜ ᱜᱚᱜᱚᱡᱼᱟ᱾ ᱚᱱᱮ ᱠᱟᱴᱟ ᱠᱚᱦᱚᱸ ᱛᱟᱭ ᱫᱟᱨᱮ ᱞᱮᱠᱟ ᱢᱚᱴᱟᱦᱟ, ᱚᱱᱟᱛᱮ ᱞᱮᱵᱮᱫ ᱜᱚᱜᱚᱡᱼᱟ᱾ ᱟᱨᱦᱚᱸ ᱯᱩᱸᱰ ᱜᱮ ᱚᱱᱟ ᱵᱟᱨᱭᱟ ᱰᱟᱴᱟ ᱢᱮᱱᱟᱜ ᱛᱟᱭᱟ, ᱥᱟᱢᱟᱝ ᱥᱮᱫ ᱟᱹᱰᱤ ᱡᱤᱞᱤᱧ ᱚᱰᱚᱠ ᱟᱠᱟᱱᱟ, ᱚᱱᱟᱛᱮᱭ ᱥᱚᱵᱚᱜ ᱜᱚᱜᱚᱡᱼᱟ᱾ ᱩᱱᱤ ᱫᱚ ᱟᱹᱰᱤ ᱫᱚᱲᱮ ᱫᱟᱲᱮᱭᱟ, ᱫᱟᱨᱮ ᱠᱚᱦᱚᱸ ᱰᱷᱟᱠᱟ ᱛᱮᱜᱮᱭ ᱯᱟᱹᱴᱩᱵ ᱜᱚᱫ ᱠᱟᱜᱼᱟ, ᱦᱩᱴᱩᱵ ᱠᱚᱦᱚᱸ ᱠᱚᱞᱥᱟ ᱛᱮᱜᱮᱭ ᱩᱞᱴᱟᱹᱣᱟ᱾ ᱩᱱᱤ ᱥᱟᱶ ᱫᱚ ᱪᱤᱞᱤ ᱦᱚᱸ ᱵᱟᱠᱚ ᱫᱟᱲᱮᱜᱼᱟ, ᱡᱚᱛᱚ ᱜᱮᱠᱚ ᱵᱚᱛᱚᱨᱟᱭᱟ᱾ ᱚᱱᱟ ᱛᱮᱜᱮ ᱡᱟᱱᱣᱟ ᱠᱚᱫᱚ ᱩᱱᱤ ᱫᱚ ᱨᱟᱡᱟ ᱠᱚ ᱢᱟᱱᱟᱣ ᱟᱠᱟᱫᱮᱭᱟ᱾ ᱩᱱᱤ ᱜᱚᱡ ᱫᱚ ᱚᱦᱚᱣᱟᱱ ᱜᱮᱭᱟ᱾" ᱟᱫᱚ ᱢᱤᱫ ᱦᱟᱲᱟᱢ ᱛᱩᱭᱩᱭ ᱢᱮᱱ ᱜᱚᱫ ᱠᱮᱜᱼᱟ, "ᱤᱧ ᱩᱱᱤᱧ ᱜᱚᱡ ᱚᱪᱚᱭᱮᱭᱟ᱾ ᱟᱯᱮ ᱠᱷᱟᱹᱡᱩᱠ ᱤᱧ ᱦᱚᱦᱚ ᱛᱟᱨᱟ ᱯᱮ ᱥᱩᱨᱩᱜ᱾" ᱮᱴᱟᱜ ᱛᱩᱭᱩ ᱠᱚ ᱢᱮᱱ ᱜᱚᱫ ᱠᱮᱫᱼᱟ, "ᱥᱩᱨᱩᱜ ᱟᱞᱮ, ᱢᱟ ᱜᱚᱡ ᱟᱵᱚᱱ ᱢᱮ᱾" ᱦᱟᱲᱟᱢ ᱛᱩᱭᱩᱭ ᱢᱮᱱ ᱠᱮᱫᱼᱟ, "ᱦᱳᱭ, ᱮᱱᱫᱚ ᱤᱧᱤᱧ ᱯᱟᱸᱡᱟᱭᱮ ᱠᱟᱱᱟ, ᱜᱚᱡ ᱛᱟᱹᱨᱟᱹᱧ ᱦᱚᱦᱚ ᱟᱯᱮᱭᱟ, ᱡᱚᱛᱚ ᱫᱟᱹᱲ ᱥᱮᱱᱚᱜ ᱯᱮ᱾ ᱟᱨ ᱪᱮᱫ ᱞᱮᱠᱟᱧ ᱢᱮᱛᱟ ᱯᱮᱭᱟ, ᱚᱱᱠᱟ ᱜᱮ ᱱᱟᱦᱟᱜ ᱠᱟᱹᱢᱤ ᱯᱮ᱾" ᱛᱩᱭᱩ ᱠᱚ ᱢᱮᱱ ᱠᱮᱫᱼᱟ, "ᱦᱳᱭ᱾" ᱟᱫᱚ ᱦᱟᱲᱟᱢ ᱛᱩᱭᱩ ᱦᱚᱸᱭ ᱥᱮᱱ ᱮᱱᱟ᱾ ᱦᱟᱹᱛᱤ ᱫᱚ ᱡᱚᱢ ᱡᱚᱢ ᱛᱮ ᱡᱷᱟᱨᱱᱟ ᱥᱮᱫ ᱮ ᱟᱬᱜᱚᱭᱮᱱᱟ᱾ ᱟᱫᱚ ᱫᱟᱜ ᱧᱩ ᱠᱟᱛᱮᱭ ᱡᱷᱤᱞᱟᱹᱵ ᱠᱟᱱᱟ᱾ ᱚᱱᱟ ᱛᱟᱠ ᱨᱮ ᱛᱩᱭᱩ ᱚᱸᱰᱮ ᱥᱮᱴᱮᱨᱮᱱᱟ᱾ ᱟᱫᱚ ᱦᱟᱹᱛᱤ ᱛᱮᱡ ᱟᱹᱰᱤ ᱢᱟᱱᱚᱛ ᱥᱟᱞᱟᱜ ᱮ ᱡᱚᱦᱟᱨ ᱟᱫᱮᱭᱟ ᱟᱨᱮ ᱢᱮᱛᱟᱫᱮᱭᱟ, "ᱦᱟᱹᱛᱤ ᱨᱟᱡᱟ, ᱤᱧᱟᱹᱜ ᱢᱤᱫᱴᱟᱹᱝ ᱟᱨᱫᱟᱥ ᱢᱮᱱᱟᱜᱼᱟ, ᱟᱸᱡᱚᱢ ᱠᱟᱜ ᱛᱤᱧ ᱢᱮ᱾" ᱦᱟᱹᱛᱤᱭᱮ ᱢᱮᱱ ᱠᱮᱫᱼᱟ, "ᱪᱮᱫ ᱞᱮᱠᱟᱱ ᱟᱨᱫᱟᱥ?" ᱛᱩᱭᱩᱭ ᱢᱮᱱ ᱠᱮᱫᱼᱟ, "ᱟᱞᱮ ᱵᱩᱨᱩ ᱨᱮ ᱨᱟᱡᱟ ᱠᱚ ᱵᱟᱹᱱᱩᱜ ᱠᱚᱣᱟ᱾ ᱦᱟᱹᱱᱤ ᱱᱷᱟᱹᱭ ᱨᱟᱡᱟᱜ ᱥᱟᱱᱟᱭᱮᱫ ᱠᱚᱣᱟ ᱟᱨ ᱠᱚ ᱛᱟᱯᱟᱢ ᱠᱟᱱᱟ᱾ ᱡᱟᱱᱣᱟ ᱠᱚ ᱟᱹᱰᱤ ᱞᱮ ᱫᱩᱠᱚᱜ ᱠᱟᱱᱟ᱾ ᱚᱸᱰᱮᱱ ᱡᱚᱛᱚ ᱡᱟᱱᱣᱟ ᱠᱚᱞᱮ ᱵᱤᱪᱟᱹᱨ ᱢᱤᱫ ᱟᱠᱟᱫᱼᱟ, ᱟᱢ ᱜᱮ ᱚᱸᱰᱮᱱᱤᱡ ᱨᱟᱡᱟᱢ ᱛᱟᱦᱮᱱᱟ᱾ ᱩᱱᱠᱩ ᱠᱚ ᱠᱩᱞ ᱟᱠᱟᱫᱤᱧᱟ ᱟᱢ ᱟᱹᱭᱩᱨ ᱤᱫᱤ ᱞᱟᱹᱜᱤᱫ᱾" ᱦᱟᱹᱛᱤᱭᱮ ᱢᱮᱱ ᱜᱚᱫ ᱠᱮᱫᱼᱟ, "ᱥᱟᱹᱨᱤ ᱜᱮ?" ᱛᱩᱭᱩᱭ ᱢᱮᱱ ᱜᱚᱫ ᱠᱮᱫᱼᱟ, "ᱥᱟᱹᱨᱤ ᱜᱮ᱾ ᱨᱟᱡᱟ, ᱡᱟᱱᱣᱟ ᱠᱚ ᱟᱢ ᱛᱟᱺᱜᱤ ᱨᱮᱜᱮ ᱢᱮᱱᱟᱜ ᱠᱚᱣᱟ, ᱞᱚᱜᱚᱱ ᱥᱮᱱᱚᱜ ᱜᱮ ᱞᱮᱠ ᱠᱟᱱᱟ᱾" ᱦᱟᱹᱛᱤ ᱨᱟᱡᱟᱜ ᱞᱟᱹᱜᱤᱫ ᱟᱹᱰᱤᱭᱮ ᱨᱟᱹᱥᱠᱟᱹᱭᱮᱱᱟ᱾ ᱫᱮᱞᱟᱝ ᱢᱮᱱ ᱜᱚᱫ ᱠᱟᱛᱮ ᱟᱫᱚᱭ ᱞᱟᱲᱟᱣᱮᱱᱟ᱾ ᱛᱩᱭᱩ ᱫᱚ ᱟᱫᱚᱭ ᱫᱟᱹᱲ ᱢᱟᱲᱟᱝ ᱜᱚᱫ ᱮᱱᱟ ᱟᱨᱮ ᱟᱹᱭᱩᱨ ᱠᱮᱫᱮᱭᱟ᱾ ᱦᱟᱹᱛᱤ ᱫᱚ ᱦᱩᱫᱩᱢ ᱞᱮ ᱮ ᱛᱟᱲᱟᱢ ᱟᱠᱟᱫᱼᱟ, ᱛᱩᱭᱩ ᱫᱚᱭ ᱫᱟᱹᱲ ᱟᱠᱟᱫᱼᱟ᱾ ᱟᱹᱰᱤ ᱞᱚᱜᱚᱱ ᱨᱟᱹᱥᱠᱟᱹ ᱜᱮᱠᱤᱱ ᱥᱮᱱᱚᱜ ᱠᱟᱱᱟ᱾ ᱛᱩᱭᱩ ᱫᱚ ᱢᱟᱲᱟᱝ ᱨᱮ ᱫᱩᱞᱠᱤ ᱮ ᱪᱤᱭᱟᱹ ᱴᱷᱤᱠ ᱞᱮᱫ ᱛᱟᱦᱮᱸᱭᱟ᱾ ᱟᱫᱚ ᱚᱸᱰᱮ ᱥᱮᱴᱮᱨ ᱛᱟᱠ ᱨᱮ ᱛᱩᱭᱩᱭ ᱢᱮᱱ ᱜᱚᱫ ᱠᱮᱜᱼᱟ, "ᱮ ᱨᱟᱡᱟ, ᱟᱹᱰᱤ ᱯᱚᱞᱚᱢ ᱤᱫᱤᱜ ᱠᱟᱱᱟ, ᱞᱚᱜᱚᱱ ᱧᱚᱜ ᱞᱟᱝ ᱥᱮᱱᱚᱜᱼᱟ, ᱵᱟᱝᱠᱷᱟᱱ ᱱᱟᱦᱟᱜ ᱡᱟᱱᱣᱟ ᱠᱚ ᱟᱹᱲᱤᱥ ᱛᱮᱠᱚ ᱧᱤᱨᱟ᱾" ᱦᱟᱹᱛᱤᱭᱮ ᱢᱮᱱ ᱠᱮᱫᱼᱟ, "ᱦᱳᱭ, ᱫᱮᱞᱟᱝ ᱚᱠᱟ ᱥᱮᱫ ᱛᱮ, ᱟᱢ ᱜᱮ ᱞᱚᱜᱚᱱ ᱫᱟᱹᱲ ᱦᱚᱫ ᱢᱮ᱾" ᱛᱩᱭᱩ ᱫᱚ ᱫᱩᱞᱠᱤ ᱪᱮᱛᱟᱱ ᱛᱮ ᱫᱟᱹᱲ ᱤᱫᱤ ᱠᱮᱜᱼᱟ᱾ ᱦᱟᱹᱛᱤ ᱦᱚᱸᱭ ᱫᱟᱹᱲ ᱜᱚᱫ ᱮᱫ ᱫᱚ ᱫᱩᱞᱠᱤ ᱨᱮᱭ ᱛᱷᱟᱹᱞᱤ ᱜᱚᱫ ᱮᱱᱟ᱾ ᱮᱱᱛᱮ ᱩᱱᱤ ᱫᱚ ᱩᱱᱟᱹᱜ ᱜᱮᱭ ᱦᱟᱢᱟᱞ ᱫᱚ, ᱪᱮᱫᱟᱜ ᱵᱟᱭ ᱛᱷᱟᱹᱞᱤᱜᱼᱟ? ᱩᱱᱤ ᱛᱤᱱᱟᱹᱜ ᱨᱟᱠᱟᱵ ᱨᱮᱭᱟᱜ ᱮ ᱛᱮᱴᱮᱡ ᱠᱮᱜᱼᱟ, ᱩᱱᱟᱹᱜ ᱜᱮᱭ ᱛᱷᱟᱹᱞᱤᱭᱮᱱᱟ᱾ ᱟᱫᱚ ᱵᱟᱭ ᱞᱟᱲᱟᱣ ᱫᱟᱲᱮᱭᱟᱫᱼᱟ᱾ ᱠᱷᱟᱱ ᱜᱮ ᱛᱩᱭᱩᱭ ᱢᱮᱱ ᱜᱚᱫ ᱠᱮᱜᱼᱟ, "ᱦᱮᱸ, ᱦᱟᱹᱛᱤ ᱨᱟᱡᱟ, ᱵᱟᱢ ᱨᱟᱠᱟᱵ ᱫᱟᱲᱮᱭᱟᱜ ᱠᱟᱱᱟ? ᱦᱟᱯᱮ ᱡᱟᱱᱣᱟ ᱠᱚᱧ ᱦᱚᱦᱚᱣᱟᱠᱚ ᱨᱮᱜᱮ, ᱡᱚᱛᱚ ᱠᱚᱛᱮ ᱞᱮ ᱛᱩᱞ ᱨᱟᱠᱟᱵ ᱢᱮᱭᱟ᱾" ᱟᱫᱚ ᱩᱱᱤ ᱫᱚ ᱦᱩᱣᱟᱹ ᱦᱩᱣᱟᱹ ᱟᱛᱮᱭ ᱦᱚᱦᱚ ᱜᱚᱫ ᱠᱮᱜᱼᱟ᱾ ᱢᱤᱫ ᱜᱷᱟᱹᱲᱤᱡ ᱠᱷᱟᱱ ᱜᱮ ᱟᱹᱰᱤ ᱜᱟᱱ ᱛᱩᱭᱩ ᱠᱚ ᱫᱟᱹᱲ ᱦᱮᱡ ᱮᱱᱟ᱾ ᱠᱷᱟᱱ ᱜᱮ ᱦᱟᱲᱟᱢ ᱛᱩᱭᱩᱭ ᱢᱮᱱ ᱜᱚᱫ ᱠᱮᱜᱼᱟ, "ᱵᱚᱭᱦᱟ ᱠᱚ, ᱦᱟᱹᱛᱤ ᱨᱟᱡᱟᱭ ᱛᱷᱟᱹᱞᱤ ᱴᱷᱤᱠ ᱮᱱᱟ᱾ ᱢᱟ ᱟᱫᱚ ᱟᱯᱮᱭᱟᱜ ᱠᱟᱛᱷᱟ ᱞᱮᱠᱟ ᱠᱟᱹᱢᱤ ᱯᱮ᱾" ᱟᱫᱚ ᱡᱚᱛᱚ ᱛᱩᱭᱩ ᱠᱚ ᱞᱟᱴᱠᱟᱣ ᱜᱚᱫ ᱮᱱᱟ᱾ ᱦᱟᱹᱛᱤ ᱠᱚ ᱜᱮᱨ ᱪᱷᱟᱨᱪᱷᱩᱨ ᱜᱚᱫ ᱠᱮᱫᱮᱭᱟ ᱟᱨ ᱠᱚ ᱡᱚᱢ ᱠᱮᱫᱮᱭᱟ᱾ ᱟᱹᱰᱤ ᱫᱤᱱ ᱡᱚᱢ ᱜᱮ ᱛᱟᱠᱚ ᱦᱩᱭᱮᱱᱟ᱾ ᱛᱩᱭᱩ ᱠᱚ ᱠᱟᱹᱴᱤᱡ ᱠᱟᱹᱴᱤᱡ ᱜᱮᱭᱟ, ᱦᱟᱹᱛᱤ ᱞᱮᱠᱟ ᱦᱚᱲᱢᱚ ᱫᱟᱲᱮ ᱫᱚ ᱵᱟᱹᱱᱩᱜ ᱛᱟᱠᱚᱣᱟ, ᱢᱮᱱᱢᱟ ᱵᱩᱫᱷᱤ ᱫᱟᱲᱮ ᱛᱮᱜᱮ ᱩᱱᱤ ᱠᱚ ᱡᱚᱢ ᱠᱮᱫᱮᱭᱟ᱾ ᱱᱚᱣᱟ ᱦᱩᱰᱤᱧ ᱦᱩᱰᱤᱧ ᱠᱟᱹᱦᱱᱤ ᱥᱮ ᱦᱩᱰᱤᱧ ᱦᱩᱰᱤᱧ ᱥᱟᱛᱟᱢ ᱠᱷᱚᱱ ᱜᱩᱨᱩ ᱜᱚᱢᱠᱮ ᱯᱟᱹᱴᱷᱩᱣᱟᱹ ᱠᱚ ᱥᱮ ᱜᱤᱫᱽᱨᱟᱹ ᱠᱚ ᱟᱹᱰᱤ ᱢᱟᱨᱟᱝ ᱥᱮᱪᱮᱫ ᱜᱮ ᱮᱢ ᱥᱟᱱᱟ ᱟᱠᱟᱫᱮᱭᱟ᱾ ᱡᱟᱦᱟᱸ ᱞᱮᱠᱟ ᱱᱚᱰᱮ ᱦᱟᱹᱛᱤ ᱫᱚ ᱩᱱᱟᱹᱜ ᱢᱟᱨᱟᱝ ᱡᱟᱱᱣᱟᱨ ᱠᱟᱱ ᱨᱮᱦᱚᱸᱭ ᱟᱡᱟᱜ ᱵᱩᱫᱷᱤ ᱫᱟᱲᱮ ᱵᱟᱭ ᱠᱷᱮᱲᱟᱣ ᱟᱠᱟᱫ ᱠᱷᱟᱹᱛᱤᱨ ᱛᱮ ᱛᱩᱭᱩ ᱞᱮᱠᱟᱱ ᱠᱟᱹᱴᱤᱡ ᱡᱟᱱᱣᱟᱨ ᱴᱷᱮᱱᱮ ᱡᱚᱢ ᱦᱚᱪᱚ ᱟᱠᱟᱱᱟ᱾ ᱚᱱᱟᱛᱮ ᱟᱵᱚ ᱥᱟᱱᱟᱢ ᱦᱚᱲᱟᱜ ᱡᱤᱭᱚᱱ ᱨᱮᱜᱮ ᱡᱩᱫᱤ ᱡᱟᱦᱟᱸᱭ ᱠᱚ ᱟᱵᱚ ᱟᱹᱰᱤ ᱠᱚ ᱥᱟᱨᱦᱟᱣ ᱵᱚᱱᱟ ᱟᱵᱚᱣᱟᱜ ᱢᱟᱨᱟᱝ ᱨᱩᱯ ᱧᱮᱞ ᱛᱮ ᱥᱮ ᱢᱟᱨᱟᱝ ᱠᱟᱹᱢᱤ ᱧᱮᱞ ᱛᱮ ᱥᱮ ᱢᱟᱨᱟᱝ ᱫᱟᱲᱮ ᱧᱮᱞ ᱛᱮ, ᱚᱱᱟ ᱵᱮᱲᱟ ᱨᱮ ᱩᱱᱠᱩᱣᱟᱜ ᱚᱱᱟ ᱥᱟᱨᱦᱟᱣ ᱛᱮ ᱢᱩᱦᱤᱛ ᱜᱚᱫᱚᱜ ᱫᱚ ᱵᱟᱝ ᱞᱟᱹᱠᱛᱤᱜ ᱠᱟᱱᱟ᱾ ᱢᱤᱫ ᱦᱚᱲ ᱡᱩᱫᱤ ᱥᱟᱨᱦᱟᱣᱮᱫ ᱢᱮᱭᱟᱭ, ᱚᱱᱟᱨᱮ ᱟᱡᱟᱜ ᱪᱮᱫ ᱪᱚ ᱯᱷᱟᱭᱫᱟ ᱢᱮᱱᱟᱜ ᱟᱠᱟᱫᱼᱟ᱾ ᱵᱟᱝᱠᱷᱟᱱ ᱱᱚᱣᱟ ᱫᱷᱟᱹᱨᱛᱤ ᱯᱩᱨᱤ ᱨᱮᱫᱚ ᱚᱱᱠᱟᱱ ᱢᱟᱹᱱᱢᱤ ᱜᱮ ᱵᱟᱹᱱᱩᱜ ᱠᱚᱣᱟ, ᱚᱠᱚᱭ ᱦᱚᱸ ᱟᱢ ᱥᱟᱨᱦᱟᱣ ᱢᱮ ᱞᱟᱹᱜᱤᱫ ᱫᱚ ᱵᱟᱝᱠᱚ ᱡᱟᱱᱟᱢ ᱟᱠᱟᱱᱟ᱾ ᱚᱱᱟ ᱠᱷᱟᱹᱛᱤᱨ ᱛᱮ ᱡᱟᱦᱟᱸᱭ ᱡᱟᱦᱟᱱᱟᱜ ᱠᱟᱹᱢᱤ ᱠᱚ ᱵᱷᱮᱡᱟᱭᱮᱫ ᱵᱚᱱᱟ ᱥᱮ ᱟᱹᱰᱤᱜᱮ ᱥᱟᱨᱦᱟᱣ ᱠᱟᱛᱮ ᱠᱚ ᱛᱩᱞᱮᱫ ᱵᱚᱱᱟ, ᱚᱱᱟ ᱵᱮᱲᱟ ᱨᱮᱦᱚᱸ ᱩᱱᱟᱹᱜ ᱫᱚ ᱨᱟᱹᱥᱠᱟᱹ ᱵᱟᱝ ᱞᱟᱹᱠᱛᱤ ᱠᱟᱱᱟ ᱥᱮ ᱡᱟᱦᱟᱸ ᱥᱮᱫ ᱜᱮ ᱟᱹᱭᱩᱨ ᱜᱚᱫᱮᱫ ᱢᱮᱭᱟ ᱢᱮᱱᱛᱮ ᱵᱟᱝ ᱩᱭᱦᱟᱹᱨ ᱟᱹᱪᱩᱨ ᱠᱟᱛᱮ ᱩᱱᱤ ᱯᱟᱸᱡᱟ ᱜᱚᱫᱮ ᱦᱚᱸ ᱵᱩᱜᱤ ᱡᱤᱱᱤᱥ ᱫᱚ ᱵᱟᱝ ᱠᱟᱱᱟ᱾ ᱱᱚᱣᱟ ᱠᱟᱛᱷᱟ ᱜᱮ ᱜᱩᱨᱩ ᱜᱚᱢᱠᱮ ᱱᱚᱣᱟ ᱥᱟᱛᱟᱢ ᱦᱚᱛᱮ ᱛᱮ ᱯᱟᱹᱴᱷᱩᱣᱟᱹ ᱠᱚ ᱥᱮ ᱜᱤᱫᱽᱨᱟᱹ ᱠᱚ ᱵᱩᱡᱷᱟᱹᱣ ᱟᱠᱚ ᱞᱟᱹᱜᱤᱫ ᱮ ᱨᱤᱠᱟᱹ ᱟᱠᱟᱫᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱱᱤᱭᱟᱹ ᱛᱟᱭᱚᱢ ᱟᱨᱦᱚᱸ ᱟᱨ ᱢᱤᱫ ᱵᱷᱤᱰᱤᱭᱳ ᱨᱮ ᱱᱚᱣᱟ ᱛᱟᱭᱚᱢ ᱨᱮ ᱡᱟᱦᱟᱸ ᱜᱮ ᱥᱟᱛᱟᱢ ᱢᱮᱱᱟᱜᱼᱟ, ᱚᱱᱟ ᱠᱚᱵᱚᱱ ᱧᱮᱞ ᱤᱫᱤᱭᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾